ᱡᱚᱛᱚ ᱠᱚ ᱡᱤᱥᱩ ᱢᱟᱨᱟᱝ, ᱤᱧ ᱟᱯᱮᱨᱮᱱ ᱵᱤᱥᱟᱞ ᱟᱨ ᱤᱥᱥᱚᱨᱟᱜ ᱡᱤᱣᱮᱫ ᱠᱟᱛᱷᱟ ᱮᱯᱤᱥᱳᱰ ᱨᱮ ᱡᱚᱛᱚ ᱦᱚᱲᱤᱧ ᱟᱛᱟᱝᱮᱫ ᱯᱮᱭᱟ ᱟᱨᱤᱧ ᱡᱚᱦᱟᱨ ᱟᱯᱮ ᱠᱟᱱᱟ᱾ ᱛᱮᱦᱮᱧ ᱫᱚ ᱵᱤᱥᱮᱥ ᱵᱚᱱ ᱧᱮᱞᱟ ᱤᱥᱥᱚᱨ ᱫᱚ ᱚᱠᱚᱭ ᱠᱚ ᱟᱡ ᱨᱮᱱ ᱵᱟᱹᱭᱨᱤᱭᱮ ᱢᱚᱱᱮ ᱠᱚ ᱠᱟᱱ ᱱᱤᱭᱟᱹ ᱵᱟᱵᱚᱫ ᱛᱮ᱾ ᱟᱨ ᱚᱱᱟ ᱠᱚᱫᱚ ᱵᱚᱱ ᱧᱟᱢ ᱠᱮᱭᱟ ᱭᱟᱠᱩᱵ ᱪᱤᱴᱷᱤ 4ᱟᱜ ᱦᱟᱹᱴᱤᱧ ᱟᱨ 4 ᱠᱟᱹᱞᱤ᱾ ᱚᱸᱰᱮ ᱫᱚ ᱱᱚᱝᱠᱟᱭ ᱢᱮᱱᱫᱟ, ᱯᱟᱲᱦᱟᱣ ᱟᱸᱡᱚᱢ ᱵᱚᱱ ᱠᱟᱹᱱᱟᱹᱧ᱾ ᱢᱮᱱᱫᱟᱭ, ᱮ ᱞᱟᱴᱜᱷᱟᱴ ᱠᱚ, ᱵᱟᱯᱮ ᱵᱟᱰᱟᱭᱟ? ᱫᱷᱟᱹᱨᱛᱤ ᱛᱩᱞᱩᱡ ᱯᱮ ᱜᱟᱛᱮᱜ ᱠᱟᱱ ᱛᱮᱫᱚ ᱤᱥᱥᱚᱨ ᱵᱤᱨᱩᱫᱷ ᱯᱮ ᱵᱟᱹᱭᱨᱤᱜ ᱠᱟᱱᱟ ᱢᱮᱱᱛᱮ᱾ ᱚᱱᱟ ᱤᱭᱟᱹᱛᱮ ᱡᱟᱦᱟᱸᱭ ᱫᱷᱟᱹᱨᱛᱤ ᱛᱩᱞᱩᱡ ᱜᱟᱛᱮᱜ ᱥᱟᱱᱟᱭᱮᱫᱮ ᱠᱷᱟᱱ ᱤᱥᱥᱚᱨ ᱨᱮᱱ ᱵᱟᱹᱭᱨᱤᱭᱮ ᱦᱩᱭᱩᱜ ᱠᱟᱱᱟ᱾ ᱟᱢᱮᱱ᱾ ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, ᱱᱚᱰᱮ ᱫᱚᱭ ᱢᱮᱱᱫᱟ, ᱡᱟᱦᱟᱸᱭ ᱫᱷᱟᱹᱨᱛᱤ ᱛᱩᱞᱩᱡ ᱮ ᱜᱟᱛᱮᱜ ᱠᱟᱱ ᱠᱷᱟᱱ, ᱩᱱᱤ ᱫᱚ ᱤᱥᱥᱚᱨ ᱨᱮᱱ ᱵᱟᱹᱭᱨᱤᱭᱮ ᱦᱩᱭᱩᱜ ᱠᱟᱱᱟ᱾ ᱱᱤᱭᱟᱹ ᱞᱟᱦᱟᱨᱮ ᱢᱤᱫᱴᱮᱱ ᱠᱟᱛᱷᱟ ᱵᱚᱱ ᱵᱟᱰᱟᱭ ᱧᱟᱢ ᱞᱮᱫᱟ᱾ ᱱᱚᱰᱮ ᱫᱚᱭ ᱢᱮᱱᱫᱟ, ᱮ ᱞᱟᱴᱜᱷᱟᱴ ᱠᱚ, ᱢᱟᱱᱮ ᱡᱟᱦᱟᱸᱭ ᱜᱮ ᱫᱷᱟᱹᱨᱛᱤ ᱛᱩᱞᱩᱡ ᱮ ᱜᱟᱛᱮᱜ ᱠᱟᱱ ᱠᱷᱟᱱ, ᱤᱥᱥᱚᱨ ᱫᱚ ᱩᱱᱤ ᱫᱚ ᱢᱤᱫᱴᱮᱱ ᱞᱟᱴᱜᱷᱟᱴ ᱦᱚᱲ ᱥᱚᱸᱜᱮ ᱮ ᱡᱩᱨᱤᱭᱮᱫᱮ ᱠᱟᱱᱟ᱾ ᱱᱤᱭᱟᱹᱛᱮ ᱱᱤᱭᱟᱹᱧ ᱵᱩᱡᱷᱟᱹᱣ ᱦᱚᱪᱚᱭᱮᱫ ᱵᱚᱱ ᱠᱟᱱᱟ, ᱵᱟᱰᱟᱭᱟᱵᱚᱱ ᱫᱷᱟᱹᱨᱛᱤ ᱨᱮᱱᱟᱜ ᱜᱟᱛᱮ ᱫᱚ ᱪᱮᱫ ᱠᱚ ᱢᱮᱛᱟᱜᱼᱟ? ᱜᱟᱱ ᱵᱟᱡᱟᱨ, ᱵᱟᱹᱲᱤᱡ ᱨᱤᱪ ᱨᱚᱝ, ᱟᱨ ᱥᱮ ᱵᱟᱹᱲᱤᱡ ᱥᱟᱱᱟ, ᱚᱠᱟᱴᱟᱜ ᱛᱮ ᱤᱥᱥᱚᱨ ᱫᱚ ᱟᱡ ᱵᱟᱭ ᱠᱩᱥᱤᱭᱟᱜ᱾ ᱟᱨ ᱚᱱᱠᱟᱱᱟᱜ ᱡᱩᱫᱤ ᱡᱟᱦᱟᱸᱭᱮ ᱜᱟᱛᱮᱜ ᱠᱟᱱ ᱠᱷᱟᱱ, ᱤᱥᱥᱚᱨ ᱫᱚ ᱩᱱᱤ ᱫᱚ ᱢᱤᱫᱴᱮᱱ ᱞᱟᱴᱜᱷᱟᱴ ᱦᱚᱲ ᱥᱚᱸᱜᱮ ᱡᱩᱨᱤᱭᱮᱫᱮ ᱠᱟᱱᱟ᱾ ᱱᱤᱭᱟᱹᱛᱮ ᱱᱤᱭᱟᱹ ᱜᱮ ᱵᱚᱱ ᱵᱩᱡᱷᱟᱹᱣ ᱢᱟ, ᱡᱩᱫᱤ ᱟᱵᱚ ᱱᱤᱝᱠᱟᱱᱟᱜ ᱨᱮ ᱱᱤᱛ ᱦᱚᱸ ᱢᱮᱱᱟᱜ ᱵᱚᱱ ᱠᱷᱟᱱ, ᱤᱧ ᱨᱮᱱ ᱫᱩᱞᱟᱹᱲᱤᱭᱟᱹᱧ ᱢᱮᱱᱟ ᱡᱮ ᱚᱱᱠᱟᱱᱟᱜ ᱫᱚᱵᱚᱱ ᱵᱟᱹᱜᱤ ᱢᱟ᱾ ᱤᱥᱥᱚᱨ ᱫᱚ ᱟᱵᱚ ᱞᱟᱹᱜᱤᱫ ᱮ ᱛᱟᱺᱜᱤ ᱟᱠᱟᱫ ᱵᱚᱱᱟ᱾ ᱱᱤᱭᱟᱹ ᱫᱷᱟᱹᱨᱛᱤ ᱨᱮᱱ ᱫᱚᱵᱚᱱ ᱵᱟᱝ ᱠᱟᱱᱟ᱾ ᱵᱟᱨ ᱵᱟᱨ ᱵᱚᱱ ᱫᱤᱥᱟᱹ ᱦᱚᱪᱚᱜ ᱠᱟᱱ ᱱᱤᱭᱟᱹ ᱠᱟᱛᱷᱟ ᱛᱮ, ᱟᱵᱚ ᱫᱚ ᱫᱷᱟᱹᱨᱛᱤ ᱨᱮᱱ ᱫᱚᱵᱚᱱ ᱵᱟᱝ ᱠᱟᱱᱟ᱾ ᱟᱨ ᱚᱱᱟ ᱛᱮᱜᱮ ᱫᱷᱟᱹᱨᱛᱤ ᱨᱮᱭᱟᱜ ᱢᱮᱱᱟᱜ ᱚᱠᱟᱴᱟᱜ ᱵᱟᱹᱲᱤᱡᱼᱟ, ᱚᱱᱟ ᱛᱩᱞᱩᱡ ᱫᱚ ᱟᱞᱚᱵᱚᱱ ᱜᱟᱛᱮᱜ ᱢᱟ᱾ ᱱᱤᱭᱟᱹ ᱠᱟᱛᱷᱟ ᱛᱮ ᱱᱤᱭᱟᱹ ᱜᱮᱧ ᱵᱟᱰᱟᱭ ᱦᱚᱪᱚᱭᱮᱫ ᱵᱚᱱ ᱠᱟᱱᱟ᱾ ᱡᱚᱛᱚ ᱦᱚᱲ ᱜᱮ ᱤᱧ ᱯᱟᱦᱴᱟ ᱥᱮᱫ ᱠᱷᱚᱡ ᱡᱤᱥᱩ ᱢᱟᱨᱟᱝ ᱡᱚᱦᱟᱨ᱾ ᱟᱨᱦᱚᱸ ᱵᱚᱱ ᱧᱟᱯᱟᱢᱚᱜᱼᱟ᱾